ᱱᱮᱠᱥᱴ ᱚᱠᱚᱭ ᱢᱮᱱᱟᱜ ᱯᱮᱭᱟ? ᱫᱮᱞᱟ ᱤᱱᱴᱟᱨᱵᱷᱤᱭᱩ ᱨᱩᱢ ᱥᱮᱱ ᱜᱮ ᱵᱚᱞᱚᱜ ᱯᱮ᱾ ᱜᱚᱢᱠᱮ ᱡᱚᱦᱟᱨ ᱜᱮ, ᱵᱷᱤᱛᱤᱨ ᱥᱮᱱᱤᱧ ᱵᱚᱞᱚᱱᱟ? ᱟᱨ ᱛᱤᱱᱟᱹᱜ ᱵᱷᱤᱛᱤᱨᱮᱢ ᱵᱚᱞᱚᱜᱼᱟ? ᱵᱷᱤᱛᱤᱨ ᱢᱟᱢ ᱵᱚᱞᱚ ᱟᱠᱟᱱ ᱜᱮ᱾ ᱟᱪᱪᱷᱟ, ᱟᱢᱟᱜ ᱪᱮᱫ ᱧᱩᱛᱩᱢ? ᱤᱧᱟᱹᱜ ᱧᱩᱛᱩᱢ ᱫᱚ ᱥᱩᱱᱟᱹᱨᱟᱢ᱾ ᱟᱨᱮ, ᱯᱩᱨᱟᱹ ᱧᱩᱛᱩᱢ ᱞᱟᱹᱭ ᱢᱮ᱾ ᱤᱧᱟᱹᱜ ᱧᱩᱛᱩᱢ ᱥᱩᱱᱟᱹᱨᱟᱢ, ᱤᱧ ᱵᱟᱵᱟ ᱫᱚ ᱜᱩᱱᱟᱹᱨᱟᱢ ᱟᱨ ᱤᱧᱤᱡ ᱵᱟᱹᱯᱩᱣᱟᱜ ᱧᱩᱛᱩᱢ ᱫᱚ ᱠᱟᱹᱱᱩᱨᱟᱢ᱾ ᱟᱨᱮ ᱫᱷᱩᱨ, ᱜᱷᱟᱨᱚᱸᱡᱽ ᱨᱮᱱ ᱡᱚᱛᱚ ᱦᱚᱲᱟᱜ ᱧᱩᱛᱩᱢ ᱫᱚ ᱤᱧ ᱫᱚ ᱵᱟᱹᱧ ᱠᱩᱞᱤᱭᱮᱫ ᱢᱮᱭᱟ᱾ ᱜᱚᱢᱠᱮ, ᱛᱚᱵᱮ ᱪᱮᱫ ᱮᱢ ᱠᱩᱞᱤᱧ ᱠᱟᱱᱟ? ᱟᱨᱮ, ᱟᱢᱟᱜ ᱯᱩᱨᱟᱹ ᱧᱩᱛᱩᱢᱤᱧ ᱠᱩᱞᱤᱭᱮᱫ ᱢᱮᱭᱟ᱾ ᱜᱚᱢᱠᱮ, ᱤᱧ ᱢᱟᱛᱚ ᱡᱚᱛᱚ ᱦᱚᱲᱟᱜ ᱜᱮ ᱯᱩᱨᱟᱹ ᱧᱩᱛᱩᱢᱤᱧ ᱞᱟᱹᱭ ᱠᱮᱫᱟ᱾ ᱟᱨᱮ, ᱟᱢᱟᱜ ᱯᱩᱨᱟᱹ ᱧᱩᱛᱩᱢ, ᱢᱟᱱᱮ ᱟᱢᱟᱜ ᱥᱟᱨᱱᱮᱢ ᱫᱚ ᱪᱮᱫ ᱠᱟᱱ ᱛᱟᱢᱟ? ᱤᱧᱤᱡ ᱥᱟᱨᱟᱜ ᱱᱮᱢ? ᱤᱧ ᱨᱮᱱ ᱥᱟᱨ ᱠᱚᱣᱟᱜ ᱱᱮᱢ? ᱤᱧ ᱨᱮᱱ ᱥᱟᱨ ᱢᱟᱛᱚ ᱟᱭᱢᱟ ᱜᱟᱱ ᱜᱮ ᱢᱮᱱᱟᱜ ᱠᱚᱣᱟ, ᱛᱤᱱᱟᱹᱜ ᱜᱟᱱᱟᱜ ᱧᱩᱛᱩᱢᱤᱧ ᱞᱟᱹᱭᱟ? ᱟᱨᱮ, ᱟᱢᱨᱮᱱ ᱥᱟᱨ ᱠᱚᱣᱟᱜ ᱫᱚ ᱵᱟᱝ, ᱟᱢᱟᱜ ᱥᱟᱨᱱᱮᱢ ᱞᱟᱹᱭ ᱢᱮ, ᱢᱟᱱᱮ ᱟᱢᱟᱜ ᱯᱚᱫᱚᱵᱤ ᱪᱮᱫ ᱠᱟᱱ ᱛᱟᱢᱟ, ᱴᱟᱭᱴᱮᱞ᱾ ᱚ, ᱤᱧᱟᱹᱜ ᱥᱟᱨᱱᱮᱢ ᱢᱟᱱᱮ ᱯᱚᱫᱚᱵᱤ, ᱫᱷᱩᱨ᱾ ᱦᱳᱭ, ᱦᱳᱭ, ᱟᱢᱟᱜ ᱥᱟᱨᱱᱮᱢ ᱜᱤᱧ ᱠᱩᱞᱤᱭᱮᱫ ᱢᱮᱭᱟ ᱮᱱᱟᱱ ᱠᱷᱚᱱ, ᱪᱮᱫ ᱠᱚᱪᱚ ᱦᱟᱱᱟ ᱱᱤᱭᱟᱹᱢ ᱵᱚᱠᱛᱟᱜ ᱠᱟᱱᱟ᱾ ᱚ, ᱤᱧᱟᱹᱜ ᱧᱩᱛᱩᱢ ᱫᱚ ᱥᱩᱱᱟᱹᱨᱟᱢ ᱥᱚᱨᱮᱱ᱾ ᱛᱚ ᱥᱚᱨᱮᱱ ᱵᱟᱹᱵᱩ, ᱟᱢ ᱱᱤᱛ ᱟᱢ ᱦᱚᱸ ᱱᱚᱰᱮ ᱤᱱᱴᱟᱨᱵᱷᱤᱭᱩ ᱞᱟᱹᱜᱤᱫ ᱜᱮᱢ ᱦᱮᱡ ᱠᱟᱱᱟ? ᱦᱳᱭ, ᱤᱧ ᱦᱚᱸ ᱱᱚᱰᱮ ᱤᱱᱴᱟᱨᱵᱷᱤᱭᱩ ᱮᱢᱚᱜ ᱜᱤᱧ ᱦᱮᱡ ᱟᱠᱟᱱᱟ᱾ ᱟᱪᱪᱷᱟ, ᱟᱪᱪᱷᱟ᱾ ᱟᱢ ᱫᱚ ᱤᱱᱴᱟᱨᱵᱷᱤᱭᱩ ᱮᱢᱚᱜ ᱱᱚᱣᱟ ᱯᱳᱭᱞᱳ ᱫᱷᱟᱣ ᱮᱢ ᱦᱤᱡᱩᱜ ᱠᱟᱱᱟ ᱥᱮ ᱟᱨᱦᱚᱸᱢ ᱦᱮᱡ ᱵᱟᱲᱟ ᱟᱠᱟᱱ ᱜᱮᱭᱟ? ᱵᱟᱝ, ᱵᱟᱝ, ᱱᱚᱣᱟ ᱜᱮ ᱤᱧᱟᱹᱜ ᱯᱳᱭᱞᱳ ᱫᱷᱟᱣ ᱠᱟᱱ ᱛᱤᱧᱟᱹ᱾ ᱚᱱᱠᱟ ᱤᱱᱴᱟᱨᱵᱷᱤᱭᱩ ᱮᱢᱚᱜ ᱫᱚ ᱵᱟᱹᱧ ᱥᱮᱱ ᱵᱟᱲᱟ ᱟᱠᱟᱱᱟ, ᱱᱚᱣᱟ ᱜᱮ ᱯᱳᱭᱞᱳ ᱫᱷᱟᱣ ᱠᱟᱱ ᱛᱤᱧᱟᱹ᱾ ᱟᱪᱪᱷᱟ, ᱵᱚᱛᱚᱨ ᱵᱟᱢ ᱵᱩᱡᱷᱟᱹᱣᱮᱜᱼᱟ? ᱵᱟᱝ, ᱵᱟᱝ, ᱤᱧ ᱫᱚ ᱵᱚᱛᱚᱨ ᱠᱚᱫᱚ ᱵᱟᱹᱧ ᱵᱚᱛᱚᱨᱚᱜ ᱛᱟᱦᱮᱱᱟ᱾ ᱵᱟᱝ, ᱚᱱᱟᱜᱤᱧ ᱢᱮᱱᱫᱟ, ᱯᱳᱭᱞᱳ ᱫᱷᱟᱣ ᱤᱱᱴᱟᱨᱵᱷᱤᱭᱩ ᱮᱢᱚᱜ ᱮᱢ ᱦᱮᱡ ᱠᱟᱱᱟ ᱛᱚ, ᱵᱚᱛᱚᱨᱚᱜ ᱫᱚ ᱞᱟᱹᱠᱛᱤ ᱠᱟᱱ ᱜᱮᱭᱟ ᱠᱟᱹᱴᱤᱡ ᱫᱚ᱾ ᱵᱟᱝ, ᱵᱟᱝ, ᱤᱧ ᱫᱚ ᱵᱚᱛᱚᱨ ᱠᱚᱫᱚ ᱮᱠᱟᱞ ᱜᱮ ᱵᱟᱹᱧ ᱵᱚᱛᱚᱨᱚᱜ ᱛᱟᱦᱮᱱᱟ, ᱠᱟᱹᱴᱤᱡ ᱠᱷᱚᱡ ᱜᱮ ᱢᱟᱱᱮ ᱵᱚᱛᱚᱨ ᱠᱚᱫᱚ ᱵᱟᱹᱱᱩᱜ ᱛᱤᱧᱟᱹ᱾ ᱦᱟᱹᱲᱤ, ᱦᱟᱹᱲᱤ, ᱥᱮᱛᱟ ᱜᱮ ᱤᱧ ᱜᱮᱭ ᱵᱷᱩᱜ ᱤᱧ ᱠᱟᱱᱟ᱾ ᱮᱠᱮ ᱛᱚ ᱯᱳᱭᱞᱳ ᱫᱷᱟᱣ ᱤᱱᱴᱟᱨᱵᱷᱤᱭᱩ ᱮᱢ ᱦᱤᱡᱩᱜ ᱠᱟᱱᱟ᱾ ᱦᱟᱹᱲᱤ, ᱦᱟᱹᱲᱤ᱾ ᱦᱟᱹᱲᱤ, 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 ᱦᱟᱹᱲᱤ᱾ ᱟᱨᱚ ᱤᱧ ᱥᱮᱫ ᱥᱟᱢᱟᱝ ᱠᱟᱛᱮ ᱜᱮ ᱵᱷᱩᱜ ᱫᱟ᱾ ᱵᱚᱛᱚᱨ ᱦᱚᱪᱚᱧ ᱠᱟᱱᱟᱭ᱾ ᱪᱮᱫ, ᱱᱚᱰᱮ ᱦᱮᱡ ᱠᱟᱛᱮ ᱥᱮᱛᱟ ᱨᱟᱜ ᱛᱮᱜᱮ ᱵᱚᱛᱚᱨᱮᱢ ᱵᱩᱡᱷᱟᱹᱣ ᱫᱟ ᱥᱮ ᱪᱮᱫ? ᱵᱟᱝ, ᱵᱟᱝ, ᱵᱚᱛᱚᱨ ᱫᱚ ᱢᱟᱱᱮ ᱵᱟᱹᱧ ᱵᱚᱛᱚᱨᱚᱜ ᱠᱟᱱᱟ, ᱤᱧ ᱫᱚ ᱵᱟᱹᱧ ᱵᱚᱛᱚᱨᱚᱜ ᱛᱟᱦᱮᱱᱟ᱾ ᱮᱸᱜᱟᱛ ᱛᱮᱱᱟᱜ ᱥᱮᱛᱟ ᱜᱮ ᱤᱧ ᱜᱮᱭ ᱵᱷᱩᱜ ᱤᱧ ᱠᱟᱱᱟ, ᱵᱚᱛᱚᱨ ᱛᱤᱧ ᱛᱷᱚᱠᱚᱢ ᱟᱠᱟᱱᱟ᱾ ᱦᱟᱹᱲᱤ, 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 ᱱᱚᱛᱮ ᱜᱮ ᱦᱤᱡᱩᱜ ᱠᱟᱱᱟ᱾ ᱦᱟᱹᱲᱤ, ᱦᱟᱹᱲᱤ, ᱦᱟᱹᱲᱤ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨᱮ, ᱩᱱᱟᱹᱜ ᱮᱢ ᱥᱟᱦᱮᱫ ᱮᱫ ᱫᱚ, ᱱᱚᱰᱮ ᱵᱚᱞᱚ ᱛᱚᱨᱟ᱾ ᱜᱚᱢᱠᱮ, ᱱᱚᱰᱮ ᱜᱮ ᱤᱱᱴᱟᱨᱵᱷᱤᱭᱩ ᱫᱚ ᱦᱩᱭᱩᱜ ᱠᱟᱱᱟ? ᱱᱚᱰᱮ ᱟᱨ ᱵᱟᱝᱠᱷᱟᱱ ᱫᱚ ᱱᱚᱰᱮ ᱫᱚ ᱪᱮᱫ ᱦᱟᱺᱰᱤ ᱫᱚᱠᱟᱱ ᱞᱮᱠᱟᱢ ᱧᱮᱞ ᱧᱟᱢ ᱮᱫᱟ? ᱜᱚᱢᱠᱮ, ᱩᱱᱤ ᱥᱮᱛᱟ ᱫᱚ ᱚᱠᱚᱭ ᱨᱮᱱ ᱠᱟᱱᱟᱭ? ᱩᱱᱤ ᱥᱮᱛᱟ ᱫᱚ ᱱᱚᱰᱮᱱᱤᱡ ᱠᱟᱱ ᱜᱮᱭᱟᱭ᱾ ᱥᱟᱨ, ᱱᱚᱰᱮ ᱫᱚ ᱩᱱᱤ ᱥᱮᱛᱟ ᱫᱚ ᱪᱮᱫᱟᱜ ᱯᱮ ᱫᱚᱦᱚ ᱠᱟᱫᱮᱭᱟ? ᱛᱚᱵᱮ ᱚᱠᱟ ᱨᱮᱞᱮ ᱫᱚᱦᱚ ᱠᱟᱭᱟ? ᱱᱚᱰᱮ ᱵᱟᱝᱠᱷᱟᱱ ᱫᱚ ᱚᱠᱟᱨᱮ? ᱦᱮᱸ ᱛᱚ, ᱱᱚᱰᱮ ᱫᱚ, ᱱᱚᱰᱮ ᱜᱮ ᱢᱟᱱᱮ᱾ ᱨᱮᱭᱟ ᱪᱮᱫ ᱢᱟᱱᱮ ᱫᱚ? ᱥᱟᱨ, ᱢᱟᱱᱮ ᱤᱱᱴᱟᱨᱵᱷᱤᱭᱩ ᱫᱚ ᱮᱛᱚᱦᱚᱵ ᱢᱮ ᱟᱫᱚ᱾ ᱟᱫᱚᱧ ᱮᱛᱚᱦᱚᱵ ᱮᱫᱟ ᱛᱚ, ᱪᱮᱫ ᱪᱟᱲ ᱩᱱᱟᱹᱜ ᱨᱮᱭᱟᱜ ᱫᱚ? ᱫᱮᱱ ᱩᱰᱩᱠ ᱢᱮ, ᱪᱮᱫ ᱠᱚᱢ ᱟᱹᱜᱩ ᱟᱠᱟᱫᱟ? ᱪᱮᱫ ᱤᱧ ᱩᱰᱩᱠᱟ? ᱰᱤᱜᱽᱨᱤ, ᱰᱤᱜᱽᱨᱤ ᱩᱫᱩᱜ ᱛᱟᱢ, ᱛᱤᱱ ᱥᱟᱺᱜᱤᱧᱮᱢ ᱯᱟᱲᱦᱟᱣ ᱟᱠᱟᱫᱟ ᱟᱨ ᱪᱮᱫ ᱠᱚᱢ ᱯᱟᱲᱦᱟᱣ ᱟᱠᱟᱫᱟ? ᱱᱚᱰᱮ ᱫᱚ ᱦᱟᱺᱰᱤ ᱧᱩ ᱠᱟᱛᱮᱢ ᱦᱮᱡ ᱠᱟᱱᱟ? ᱮᱢᱚᱱᱮᱢ ᱥᱟᱦᱮᱫ ᱮᱫᱟ, ᱢᱚᱱᱮ ᱦᱩᱭᱩᱜ ᱠᱟᱱᱟ ᱠᱩᱞᱟᱹᱭ ᱞᱟᱜᱟᱢ ᱥᱮᱱ ᱞᱮᱱᱟ᱾ ᱜᱚᱢᱠᱮ, ᱚᱱᱮ ᱛᱚᱧ ᱮᱢ ᱥᱩᱨ ᱠᱟᱜ ᱢᱮᱭᱟ, ᱵᱟᱢ ᱧᱮᱞ ᱧᱟᱢ ᱮᱫᱟ? ᱚ ᱦᱮᱸ, ᱤᱧᱟᱹᱜ ᱠᱚᱞᱚᱢ ᱫᱚ ᱟᱨ ᱱᱤᱛ ᱫᱚ ᱚᱠᱟᱭᱮᱱ ᱛᱤᱧᱟᱹ? ᱠᱚᱞᱚᱢ ᱚᱠᱟᱭᱮᱱ ᱛᱟᱢᱟ? ᱱᱤᱛ ᱫᱚ ᱟᱢ ᱠᱚᱞᱚᱢ ᱵᱟᱢ ᱧᱟᱢ ᱮᱫᱟ᱾ ᱱᱚᱰᱮ ᱫᱚ ᱟᱢ ᱫᱚ ᱤᱱᱴᱟᱨᱵᱷᱤᱭᱩ ᱦᱟᱛᱟᱣ ᱞᱟᱹᱜᱤᱫ ᱮᱢ ᱫᱩᱲᱩᱵ ᱠᱟᱱᱟ ᱥᱮ ᱪᱮᱫ ᱞᱟᱹᱜᱤᱫ ᱮᱢ ᱫᱩᱲᱩᱵ ᱠᱟᱱᱟ? ᱟᱪᱪᱷᱟ, ᱢᱟᱥᱮ ᱟᱢ ᱞᱟᱹᱭ ᱢᱮ, ᱥᱤᱢ ᱵᱤᱞᱤ ᱚᱴᱮᱡ ᱠᱟᱛᱮ ᱥᱤᱢ ᱪᱮᱫᱟᱜ ᱠᱚ ᱦᱚᱯᱚᱱᱚᱜᱼᱟ? ᱜᱚᱢᱠᱮ, ᱱᱚᱣᱟ ᱫᱚ ᱥᱤᱢ ᱵᱤᱞᱤ ᱯᱟᱥᱮ ᱤᱥᱤᱱ ᱠᱟᱛᱮ ᱦᱚᱲ ᱠᱚ ᱡᱚᱢᱟ, ᱚᱱᱟᱛᱮ ᱥᱤᱢ ᱵᱤᱞᱤ ᱚᱴᱮᱡ ᱠᱟᱛᱮ ᱠᱚ ᱦᱚᱯᱚᱱᱚᱜᱼᱟ᱾ ᱟᱪᱪᱷᱟ, ᱟᱨ ᱢᱤᱫᱴᱟᱝ ᱯᱨᱚᱥᱱᱚᱧ ᱠᱩᱞᱤᱭᱮᱫ ᱢᱮᱭᱟ, ᱱᱚᱣᱟ ᱞᱟᱹᱭ ᱢᱮ, ᱯᱷᱟᱹᱠᱲᱟᱹᱜ ᱢᱮᱱᱟᱜ ᱛᱟᱭᱟ, ᱢᱮᱱᱠᱷᱟᱱ ᱵᱟᱭ ᱩᱰᱟᱹᱣ ᱠᱚᱜᱼᱟ, ᱪᱤᱞᱤ ᱪᱮᱬᱮ? ᱞᱟᱹᱭ ᱢᱮ, ᱪᱤᱞᱤ ᱪᱮᱬᱮ ᱠᱟᱱᱟᱭ? ᱯᱷᱟᱹᱠᱲᱟᱹᱜ ᱢᱮᱱᱟᱜ ᱛᱟᱭᱟ, ᱢᱮᱱᱠᱷᱟᱱ ᱵᱟᱭ ᱩᱰᱟᱹᱣ ᱠᱚᱜᱼᱟ᱾ ᱱᱩᱭ ᱫᱚ ᱪᱤᱞᱤ ᱪᱮᱬᱮ ᱦᱩᱭᱩᱜᱼᱟ? ᱚ, ᱜᱚᱡ ᱪᱮᱬᱮ᱾ ᱟᱪᱪᱷᱟ, ᱱᱤᱛ ᱫᱚ ᱢᱤᱫᱴᱟᱝ ᱠᱟᱡᱟᱠ ᱧᱚᱜ ᱴᱨᱟᱱᱥᱞᱮᱥᱚᱱ ᱤᱧ ᱠᱩᱞᱤ ᱞᱮᱢ ᱜᱮ᱾ ᱦᱮᱸ ᱥᱟᱨ, ᱟᱢ ᱫᱚ ᱠᱩᱞᱤᱧ ᱢᱮᱥᱮ᱾ ᱟᱪᱪᱷᱟ, ᱞᱟᱹᱭ ᱢᱮ, ᱢᱤᱫᱴᱟᱝ ᱜᱟᱹᱰᱤ ᱪᱟᱞᱟᱜ ᱪᱟᱞᱟᱜ ᱛᱮ ᱛᱤᱸᱜᱩᱭᱮᱱᱟ, ᱱᱚᱣᱟ ᱟᱢ ᱤᱝᱞᱤᱥ ᱛᱮ ᱴᱨᱟᱱᱥᱞᱮᱴ ᱢᱮ᱾ ᱢᱤᱫᱴᱟᱝ ᱜᱟᱹᱰᱤ ᱪᱟᱞᱟᱜ ᱪᱟᱞᱟᱜ ᱛᱮ ᱛᱤᱸᱜᱩᱭᱮᱱᱟ, ᱱᱚᱣᱟ ᱫᱚ ᱤᱝᱞᱤᱥ ᱛᱮ, A car is running dash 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 dash. Dash dash dash. ᱵᱟᱥ, ᱟᱢᱟᱜ ᱤᱱᱴᱟᱨᱵᱷᱤᱭᱩ ᱫᱚ ᱦᱩᱭ ᱠᱟᱱ ᱛᱟᱢᱟ᱾ ᱫᱩ, ᱩᱰᱩᱠᱚᱜ ᱢᱮ᱾ ᱜᱚᱢᱠᱮ, ᱟᱨ ᱢᱤᱫᱴᱟᱝ ᱜᱟᱱ ᱠᱩᱞᱤᱧ ᱢᱮ, ᱚᱱᱟ ᱫᱚ ᱦᱟᱸᱜ ᱤᱧ ᱜᱟᱱ ᱜᱮᱭᱟ᱾ ᱟᱢ ᱫᱚ ᱠᱩᱞᱤᱧ ᱢᱮ ᱥᱮ, ᱱᱚᱣᱟ ᱫᱚ ᱩᱱᱟᱹᱜ ᱵᱟᱹᱧ ᱜᱟᱱ ᱞᱮᱫᱟ᱾ ᱟᱪᱪᱷᱟ, ᱴᱷᱤᱠ ᱜᱮᱭᱟ, ᱡᱚᱠᱷᱚᱱᱮᱢ ᱞᱟᱹᱭᱫᱟ᱾ ᱟᱪᱪᱷᱟ, ᱞᱟᱹᱭ ᱢᱮ, ᱦᱟᱹᱛᱤᱭᱟᱜ ᱳᱡᱚᱱ ᱛᱤᱱᱟᱹᱜ? ᱜᱚᱢᱠᱮ, ᱟᱫᱚ ᱦᱟᱹᱛᱤ ᱫᱚ ᱠᱟᱹᱴᱤᱡ ᱦᱟᱹᱛᱤ ᱥᱮ ᱞᱟᱹᱴᱩ ᱦᱟᱹᱛᱤ? ᱠᱟᱹᱴᱤᱡ ᱦᱟᱹᱛᱤ ᱥᱮ ᱞᱟᱹᱴᱩ ᱦᱟᱹᱛᱤ, ᱟᱢ ᱫᱚ ᱚᱱᱟ ᱫᱚ ᱵᱟᱹᱧ ᱠᱩᱞᱤᱭᱮᱫ ᱢᱮᱭᱟ, ᱟᱢ ᱫᱚᱧ ᱠᱩᱞᱤ ᱟᱠᱟᱫ ᱢᱮᱭᱟ ᱦᱟᱹᱛᱤᱭᱟᱜ ᱳᱡᱚᱱ᱾ ᱫᱩ, ᱫᱩ, ᱟᱢ ᱫᱚ ᱩᱰᱩᱠᱚᱜ ᱢᱮ, ᱟᱢᱟᱜ ᱫᱚ ᱦᱩᱭ ᱠᱟᱱ ᱛᱟᱢᱟ ᱤᱱᱴᱟᱨᱵᱷᱤᱭᱩ᱾ ᱜᱚᱢᱠᱮ᱾ Tell me pretty Tell me that you love me.